ᱟᱥᱟᱢ ᱯᱷᱳᱠᱟᱥ ᱱᱤᱭᱩᱡᱽ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱵᱤᱥᱱᱟᱛᱷ ᱨᱮᱭᱟᱜ ᱞᱮᱦᱩᱜᱟᱸᱣ ᱨᱮ ᱥᱚᱨᱵᱚᱡᱚᱱᱤᱱ ᱨᱟᱥ ᱢᱚᱦᱳᱛᱥᱚᱵ ᱨᱮᱭᱟᱜ ᱥᱟᱹᱜᱩᱱ ᱠᱷᱩᱱᱴᱤ ᱠᱚ ᱵᱤᱫ ᱠᱮᱫᱟ᱾ ᱨᱟᱥ ᱢᱚᱦᱳᱛᱥᱚᱵ ᱨᱮᱱ ᱥᱚᱵᱷᱟᱯᱚᱛᱤ ᱫᱤᱯᱚᱠ ᱦᱟᱡᱨᱤᱠᱟᱭ ᱵᱟᱰᱟᱭ ᱦᱚᱪᱚ ᱟᱠᱟᱫ ᱞᱮᱠᱟᱛᱮ, ᱪᱟᱞᱟᱣᱮᱱ ᱥᱮᱨᱢᱟ ᱫᱚ ᱠᱳᱵᱷᱤᱰ-19 ᱨᱮᱭᱟᱜ ᱨᱩᱣᱟᱹ ᱠᱟᱠᱷᱟᱱ ᱛᱮ ᱵᱟᱝ ᱠᱚ ᱦᱩᱭ ᱦᱚᱪᱚ ᱞᱮᱫᱟ ᱥᱮ ᱵᱟᱝ ᱠᱚ ᱯᱟᱛᱟᱣ ᱞᱮᱫᱟ ᱱᱚᱣᱟ ᱨᱟᱥ ᱩᱛᱥᱚᱵ ᱫᱚ᱾ ᱱᱤᱭᱟᱹ ᱵᱟᱨ ᱫᱚ ᱠᱳᱵᱷᱤᱰ ᱨᱮᱭᱟᱜ ᱱᱤᱭᱚᱢ ᱱᱤᱛᱤ ᱢᱟᱱᱟᱣ ᱵᱟᱛᱟᱣ ᱠᱟᱛᱮ ᱜᱮ ᱫᱟᱨᱟᱭ ᱠᱟᱱ 17, 18, 19 ᱱᱚᱵᱷᱮᱢᱵᱚᱨ 2021 ᱯᱮ ᱢᱟᱦᱟ ᱠᱚ ᱢᱟᱱᱟᱣᱟ ᱢᱮᱱᱛᱮ ᱠᱚ ᱵᱟᱰᱟᱭ ᱦᱚᱪᱚ ᱟᱠᱟᱫᱟ᱾ 17 ᱱᱚᱵᱷᱮᱢᱵᱚᱨ ᱦᱤᱞᱳᱜ ᱫᱚ ᱵᱷᱟᱜᱚᱵᱚᱛ ᱥᱳᱵᱷᱟᱡᱟᱛᱨᱟ ᱦᱚᱸᱠᱚ ᱩᱰᱩᱝᱟ ᱟᱨ 18, 19 ᱛᱟᱹᱨᱤᱠᱷ ᱨᱮᱫᱚ ᱥᱨᱤ ᱠᱨᱤᱥᱱᱚ ᱠᱮᱞᱤ ᱜᱳᱯᱟᱞ ᱱᱟᱴᱚᱠ ᱦᱚᱸᱠᱚ ᱩᱫᱩᱜᱟ ᱢᱮᱱᱛᱮ ᱠᱚ ᱵᱟᱰᱟᱭ ᱦᱚᱪᱚ ᱟᱠᱟᱫᱟ᱾ ᱚᱱᱟᱛᱮ ᱛᱮᱦᱮᱧ ᱫᱚ ᱟᱠᱚᱣᱟᱜ ᱫᱷᱚᱨᱚᱢ ᱨᱮᱭᱟᱜ ᱨᱤᱛᱤ ᱨᱮᱣᱟᱡᱽ ᱞᱮᱠᱟᱛᱮ ᱟᱹᱰᱤ ᱟᱭᱢᱟ ᱦᱚᱲ ᱜᱮ ᱰᱷᱚᱞ ᱠᱚᱨᱛᱟᱞ ᱨᱩ ᱨᱩ ᱛᱮ ᱥᱚᱨᱵᱚᱡᱚᱱᱤᱱ ᱨᱟᱥ ᱢᱚᱦᱳᱛᱥᱚᱵ ᱨᱮᱭᱟᱜ ᱞᱟᱭ ᱠᱷᱩᱸᱴᱟ ᱥᱮ ᱥᱟᱹᱜᱩᱱ ᱠᱷᱩᱱᱴᱤ ᱠᱚ ᱵᱤᱫ ᱠᱮᱫᱟ᱾ আমাৰ লেহুগাঁও ৰাস মহোৎসৱৰ আজি আমাৰ প্ৰথম কাৰ্যসূচী লাই খুঁটা প্ৰতিষ্ঠা ইতিমধ্যে আমাৰ হৈ গৈছে আৰু আমাৰ অহা 17 তাৰিখ নৱেম্বৰৰ 17 আৰু 18, 19ত আমাৰ ৰাস ভাগ অনুষ্ঠিত হ'ব। 17 তাৰিখে আমাৰ ভাগৱত ভ্ৰমণ আমি পতাৰ আমাৰ কাৰ্যকৰী সভাই সিদ্ধান্ত গ্ৰহণ কৰিছে আৰু লগতে আমি চৰকাৰী যি নীতি নিৰ্দেশনা, প্ৰট'কল, আমি ক'ভিডৰ ওপৰত আমি সকলোখিনি কাম সুচাৰুৰূপে কৰাৰ ক্ষেত্ৰত ক'ভিড প্ৰট'কল আমি মানি চলাৰ ওপৰত অত্যাধিক গুৰুত্ব দিছোঁ। আৰু আমি এই ৰাসভাগত আমাৰ এই অঞ্চলৰ উত্তৰ পাৰৰ সকলো ৰাইজ, আই মাতৃ, যুৱক যুৱতী সকলোকে আমি ইয়াত উপস্থিত হৈ আমাৰ এই ৰাসভাগ উদযাপন কৰাৰ ক্ষেত্ৰত তেখেতসকলে সহযোগিতা আগবঢ়াই আমাৰ এই 17, 18 তাৰিখৰ কাৰ্যসূচীভাগ সাফল্যমণ্ডিত কৰিব বুলি আমি আশাবাদী। Assam Focus.